ᱥᱟᱱᱟᱢ ᱠᱚᱜᱮ ᱡᱚᱦᱟᱨ᱾ ᱛᱮᱦᱮᱧ ᱱᱟᱞᱦᱟ ᱛᱩᱢᱟᱹᱞ, ᱡᱟᱦᱟᱸ ᱫᱚ ᱱᱟᱦᱟᱜ ᱢᱤᱫᱴᱟᱝ ᱚᱱᱚᱬᱦᱮ ᱯᱩᱛᱷᱤ ᱚᱞ ᱟᱠᱟᱫ ᱠᱤᱱ ᱢᱟᱱᱚᱛᱟᱱ ᱠᱚᱭᱮᱞ ᱯᱚᱧᱪᱟᱱᱚᱱ ᱢᱟᱨᱰᱤ ᱜᱚᱢᱠᱮ ᱛᱤᱠᱤᱱ, ᱱᱚᱣᱟ ᱨᱮᱱᱟᱜ ᱚᱱᱚᱬᱦᱮ ᱠᱷᱚᱫ ᱠᱚᱵᱚᱱ ᱧᱮᱞᱟ᱾ ᱱᱚᱣᱟ ᱱᱟᱞᱦᱟ ᱛᱩᱢᱟᱹᱞ ᱚᱱᱚᱬᱦᱮ ᱯᱩᱛᱷᱤ ᱫᱚ ᱱᱟᱦᱟᱜ ᱦᱩᱰᱤᱧ ᱢᱟᱪᱷᱟ ᱯᱩᱛᱷᱤ ᱠᱟᱱᱟ, ᱤᱠᱷᱟᱹᱱ ᱱᱚᱣᱟ ᱨᱮ ᱡᱟᱦᱟᱸ ᱜᱮ ᱚᱱᱚᱬᱦᱮ ᱠᱷᱚᱫ ᱠᱚ ᱢᱮᱱᱟᱜᱼᱟ, ᱡᱚᱛᱚ ᱛᱮ 24 ᱜᱚᱴᱟᱝ ᱚᱱᱚᱬᱦᱮ ᱠᱷᱚᱫ ᱢᱮᱱᱟᱜᱼᱟ᱾ ᱟᱨ ᱱᱚᱣᱟ ᱯᱩᱛᱷᱤ ᱫᱚ ᱦᱩᱰᱤᱧ ᱨᱮᱦᱚᱸ, ᱱᱚᱣᱟ ᱨᱮ ᱡᱟᱦᱟᱸ ᱜᱮ ᱠᱟᱛᱷᱟ ᱠᱚ ᱚᱞ ᱟᱠᱟᱱᱟ ᱚᱱᱚᱬᱦᱮ ᱞᱮᱠᱟᱛᱮ, ᱚᱱᱟ ᱠᱚᱫᱚ ᱟᱵᱚ ᱥᱟᱶᱛᱟ ᱨᱮᱭᱟᱜ ᱟᱹᱰᱤ ᱜᱮ ᱥᱟᱹᱨᱤ ᱟᱨ ᱟᱹᱰᱤ ᱜᱮ ᱫᱟᱢᱟᱱ ᱠᱟᱛᱷᱟ ᱠᱟᱱᱟ᱾ ᱫᱮᱞᱟ ᱮᱱᱠᱷᱟᱱ ᱱᱚᱣᱟ ᱱᱟᱞᱦᱟ ᱛᱩᱢᱟᱹᱞ ᱚᱱᱚᱬᱦᱮ ᱯᱩᱛᱷᱤ ᱨᱮᱱᱟᱜ ᱯᱩᱭᱞᱩ ᱠᱷᱚᱫ ᱵᱚᱱ ᱧᱮᱞᱟ᱾ ᱚᱱᱟᱨᱮ ᱚᱞ ᱟᱠᱟᱱᱟ, ᱮᱴᱟᱜ ᱚᱲᱟᱜ ᱠᱚᱨᱮ ᱱᱟᱞᱦᱟ ᱟᱹᱥᱩᱞᱚᱜ ᱨᱮ ᱫᱟᱲᱮ ᱜᱮᱵᱚ ᱱᱟᱨᱵᱟ ᱠᱷᱟᱨᱵᱟᱭᱮᱜᱼᱟ᱾ ᱚᱱᱟ ᱛᱮᱜᱮ ᱦᱚᱲᱟᱜ ᱫᱟᱲᱮ ᱨᱟᱹᱯᱩᱫᱚᱜᱼᱟ, ᱨᱟᱠᱟᱵᱚᱜ ᱦᱚᱨ ᱡᱟᱠᱮ ᱵᱟᱭ ᱫᱤᱥᱟᱹᱜᱼᱟ᱾ ᱫᱚᱥᱟᱨ ᱠᱷᱚᱫ ᱨᱮ ᱚᱞ ᱟᱠᱟᱱᱟ, ᱚᱲᱟᱜ ᱨᱮ ᱦᱚᱲ ᱢᱟᱯᱮ ᱥᱟᱜᱟᱞ ᱥᱟᱜᱟᱞᱚᱜᱼᱟ, ᱜᱟᱹᱲᱭᱟᱹ ᱛᱮᱯᱮ ᱫᱟᱬᱟᱱ ᱡᱷᱟᱬᱮ ᱵᱚᱬᱮ, ᱠᱚᱢᱮᱢ ᱟᱨᱡᱟᱣᱮᱜᱼᱟ, ᱰᱷᱮᱨᱮᱢ ᱠᱷᱚᱨᱚᱪᱮᱜᱼᱟ, ᱟᱨᱦᱚᱸ ᱱᱚᱛᱮ ᱜᱤᱫᱽᱨᱟᱹ ᱯᱚᱬᱮ ᱯᱚᱬᱮ᱾ ᱟᱢᱟᱜ ᱠᱩᱲᱟᱹᱭ ᱠᱷᱚᱱᱟᱜ ᱫᱷᱚᱱᱮᱢ ᱥᱟᱧᱪᱟᱣ ᱨᱮᱥᱮ, ᱜᱤᱫᱽᱨᱟᱹ ᱦᱟᱨᱟ ᱠᱟᱛᱮᱢ ᱟᱹᱠᱤᱞ ᱠᱚᱣᱟ, ᱠᱟᱹᱢᱤ ᱠᱩᱲᱟᱹᱭ ᱛᱮᱢᱟ ᱡᱚᱢᱟᱜ ᱵᱟᱭ ᱟᱱᱴᱟᱵᱟ, ᱛᱤᱥᱚᱜ ᱜᱤᱫᱽᱨᱟᱹ ᱠᱚᱫᱚᱢ ᱟᱹᱠᱤᱞ ᱠᱚᱣᱟ᱾ ᱥᱤᱠᱷᱟᱹᱣ ᱯᱟᱲᱦᱟᱣ ᱠᱚᱢᱮ ᱟᱢᱨᱤᱱ ᱦᱚᱱ ᱦᱚᱯᱚᱱ ᱠᱚ, ᱵᱩᱜᱤ ᱦᱚᱲᱚᱜ ᱞᱟᱹᱜᱤᱫ ᱛᱷᱩᱢ ᱟᱠᱚ ᱢᱮ, ᱡᱟᱹᱛᱤ ᱡᱟᱹᱱᱩᱢ ᱠᱷᱚᱱᱟᱜ, ᱨᱮᱸᱜᱮᱡ ᱟᱡᱟᱨ ᱠᱷᱚᱱᱟᱜ ᱵᱟᱧᱪᱟᱣ ᱛᱟᱦᱮᱱ ᱢᱟᱠᱚ ᱡᱩᱜᱮ ᱡᱩᱜᱮ᱾ ᱫᱤᱱᱮᱢ ᱱᱟᱞᱦᱟ ᱠᱟᱱᱟ, ᱛᱤᱥᱮᱢ ᱠᱟᱹᱢᱤ ᱛᱟᱢᱟ, ᱟᱢᱛᱮ ᱟᱢ ᱟᱹᱥᱩᱞᱚᱜ ᱛᱤᱥᱮᱢ ᱪᱮᱫᱟ, ᱦᱚᱲᱟᱜ ᱜᱮᱢ ᱠᱟᱹᱢᱤᱭᱟ, ᱟᱢᱟᱜ ᱛᱤᱥᱮᱢ ᱠᱟᱹᱢᱤ, ᱛᱤᱥᱚᱜ ᱟᱢ ᱫᱚ ᱟᱫᱚᱢ ᱠᱤᱥᱟᱹᱬᱚᱜᱼᱟ᱾ ᱱᱟᱞᱦᱟ ᱛᱩᱢᱟᱹᱞ ᱛᱮᱫᱚ ᱚᱦᱚᱢ ᱯᱚᱴᱚᱢ ᱵᱟᱸᱫᱤ, ᱠᱩᱲᱟᱹᱭ ᱫᱷᱚᱱ ᱛᱮᱫᱚ ᱵᱟᱢ ᱠᱤᱥᱟᱹᱬᱚᱜᱼᱟ᱾ ᱫᱟᱲᱮᱢ ᱟᱞᱟᱭᱮᱜᱼᱟ, ᱦᱚᱲ ᱠᱚ ᱟᱢᱮᱴᱮᱜᱼᱟ, ᱟᱢᱟᱜ ᱠᱟᱹᱢᱤ ᱨᱮ ᱪᱮᱫ ᱫᱟᱲᱮᱢ ᱞᱟᱜᱟᱣ᱾ ᱟᱢᱨᱤᱱ ᱦᱚᱱ ᱜᱟᱬᱟ ᱠᱚ ᱨᱟᱠᱟᱵ ᱠᱚ ᱞᱟᱹᱜᱤᱫ ᱛᱮ ᱟᱢ ᱵᱟᱢ ᱩᱭᱦᱟᱹᱨ ᱠᱷᱟᱱ ᱫᱚ ᱛᱚᱠᱚᱭ ᱩᱭᱦᱟᱹᱨ? ᱟᱢᱮᱢ ᱚᱠᱟ ᱞᱮᱠᱟ, ᱜᱟᱬᱟ ᱠᱚ ᱚᱱᱠᱟᱜᱼᱟ, ᱟᱢ ᱜᱮᱢ ᱵᱮᱱᱟᱣᱮᱫ ᱠᱚ ᱨᱮᱸᱜᱮᱡ ᱴᱩᱣᱟᱹᱨ᱾ ᱤᱱᱟᱹ ᱛᱟᱭᱚᱢ ᱟᱨᱦᱚᱸ ᱱᱟᱞᱦᱟ ᱛᱩᱢᱟᱹᱞ ᱚᱱᱚᱬᱦᱮ ᱯᱩᱛᱷᱤ ᱨᱮᱜᱮ ᱡᱟᱦᱟᱱᱟᱜ ᱠᱷᱚᱫ ᱠᱚ ᱚᱞ ᱟᱠᱟᱱᱟ, ᱱᱚᱣᱟ ᱫᱚ ᱟᱵᱚ ᱥᱮᱨᱮᱧ ᱞᱮᱠᱟ ᱛᱮᱦᱚᱸ ᱟᱨ ᱚᱱᱚᱬᱦᱮ ᱞᱮᱠᱟ ᱛᱮᱦᱚᱸ ᱵᱚᱱ ᱯᱟᱲᱦᱟᱣ ᱫᱟᱲᱮᱭᱟᱜᱼᱟ᱾ ᱡᱩᱫᱤ ᱟᱵᱚ ᱥᱮᱨᱮᱧ ᱞᱮᱠᱟᱛᱮ ᱵᱚᱱ ᱵᱮᱵᱷᱟᱨᱟ, ᱫᱚᱝ, ᱞᱟᱜᱽᱬᱮ ᱮᱢᱟᱱ ᱨᱟᱹᱲ ᱛᱮ᱾ ᱚᱱᱟ ᱨᱮᱱᱟᱜ ᱯᱩᱭᱞᱩ ᱠᱷᱚᱫ ᱨᱮ ᱚᱞ ᱟᱠᱟᱱᱟ, ᱚᱠᱚᱭ ᱦᱚᱲ ᱜᱮ ᱦᱚᱲᱟᱜ ᱡᱤᱣᱤ ᱵᱚ ᱡᱤᱣᱤᱫᱮᱜᱼᱟ, ᱩᱱᱠᱩ ᱫᱚᱵᱚ ᱜᱩᱛᱤ ᱠᱟᱹᱲᱢᱤ ᱠᱟᱱᱟ᱾ ᱟᱵᱚ ᱵᱚ ᱟᱨᱡᱟᱣᱟ, ᱠᱤᱥᱟᱹᱬ ᱠᱚ ᱵᱷᱩᱸᱡᱟᱹᱣᱟ, ᱠᱤᱥᱟᱹᱬ ᱟᱹᱥᱩᱞ ᱜᱮᱵᱚ ᱜᱟᱱᱚᱜ ᱠᱟᱱᱟ᱾ ᱜᱩᱛᱤ ᱠᱟᱹᱲᱢᱤ ᱵᱟᱝᱠᱷᱟᱱ, ᱱᱟᱞᱦᱟ ᱦᱚᱲ ᱠᱚ ᱵᱟᱝᱠᱷᱟᱱ, ᱚᱠᱚᱭ ᱚᱞᱚᱜ ᱦᱚᱲ ᱠᱚ ᱠᱤᱥᱟᱹᱬ ᱠᱚᱜᱼᱟ? ᱜᱩᱛᱤ ᱠᱟᱹᱲᱢᱤ ᱠᱚᱜᱮ, ᱱᱟᱞᱦᱟ ᱠᱟᱱ ᱦᱚᱲ ᱠᱚᱜᱮ ᱠᱤᱥᱟᱹᱬ ᱦᱚᱲᱟᱜ ᱡᱤᱣᱤ ᱵᱚ ᱡᱤᱣᱤᱫᱮᱜᱼᱟ᱾ ᱚᱠᱚᱭ ᱟᱡ ᱥᱩᱢᱩᱝ ᱛᱮ ᱱᱚᱣᱟ ᱢᱤᱨᱛᱤᱠᱟ ᱨᱮ ᱫᱷᱚᱱᱮ ᱟᱨᱡᱟᱣᱟ ᱪᱮ ᱠᱤᱥᱟᱹᱬ ᱠᱚᱜᱼᱟ? ᱮᱲᱮ ᱠᱟᱛᱮ ᱜᱮᱥᱮ ᱵᱟᱝᱠᱷᱟᱱ ᱡᱮᱢᱵᱮᱫ ᱠᱟᱛᱮ ᱢᱤᱨᱛᱤᱠᱟ ᱨᱮ ᱦᱚᱲ ᱠᱚ ᱠᱤᱥᱟᱹᱬᱚᱜᱼᱟ᱾ ᱟᱵᱚ ᱦᱚᱲ ᱮᱲᱮ ᱜᱮ ᱡᱮᱢᱵᱮᱫ ᱟᱹᱥᱩᱞᱚᱜ ᱜᱮ ᱦᱚᱲ ᱫᱚ ᱚᱞᱚᱜ ᱠᱚ ᱪᱮᱫ ᱟᱠᱟᱣᱟᱱᱟ᱾ ᱡᱚᱢ ᱫᱚᱠᱚ ᱡᱚᱢᱮᱜᱼᱟ, ᱵᱟᱠᱚ ᱟᱨᱡᱟᱣᱮᱜᱼᱟ, ᱚᱱᱟᱛᱮ ᱡᱚᱢᱟᱜ ᱵᱟᱭ ᱥᱟᱜᱴᱟᱣ ᱠᱟᱱᱟ᱾ ᱦᱚᱲ ᱠᱚ ᱡᱮᱢᱵᱮᱫ ᱠᱟᱛᱮ, ᱠᱩᱢᱵᱽᱲᱩ ᱵᱩᱠᱲᱩ ᱠᱟᱛᱮ ᱫᱤᱥᱚᱢ ᱨᱮ ᱦᱚᱲ ᱫᱚᱠᱚ ᱠᱤᱥᱟᱹᱬᱚᱜᱼᱟ᱾ ᱡᱮᱢᱵᱮᱫ ᱦᱚᱪᱚᱜ ᱦᱚᱲᱟᱜ ᱡᱚᱛᱚᱣᱟᱜ ᱪᱟᱵᱟᱜᱼᱟ, ᱮᱠᱮᱱ ᱨᱚᱦᱚᱲ ᱡᱟᱝ ᱜᱮ ᱥᱟᱨᱮᱡᱚᱜᱼᱟ᱾ ᱮᱲᱮ ᱚᱪᱚᱜ ᱠᱷᱚᱱᱟᱜ, ᱡᱮᱢᱵᱮᱫ ᱚᱪᱚᱜ ᱠᱷᱚᱱᱟᱜ ᱵᱟᱧᱪᱟᱣ ᱨᱮᱱᱟᱜ ᱠᱷᱟᱱᱮᱠ ᱢᱚᱱᱮ ᱢᱮᱱᱟᱜ᱾ ᱟᱢ ᱦᱚᱸ ᱚᱞᱚᱜ ᱪᱮᱫ ᱢᱮ, ᱠᱷᱩᱵᱟᱹᱭ ᱟᱹᱠᱤᱞᱚᱜ ᱢᱮ, ᱮᱱᱠᱷᱟᱱ ᱚᱠᱚᱭ ᱦᱚᱸ ᱵᱟᱭ ᱮᱲᱮ ᱠᱮᱢᱟ᱾ ᱟᱢᱟᱜ ᱫᱟᱲᱮ ᱨᱮᱭᱟᱜ ᱟᱢ ᱵᱟᱢ ᱩᱭᱦᱟᱹᱨᱮᱜᱼᱟ, ᱚᱱᱟᱛᱮ ᱫᱟᱲᱮ ᱵᱟᱢ ᱵᱩᱡᱷᱟᱹᱣᱮᱜᱼᱟ᱾ ᱟᱢᱟᱜ ᱫᱟᱲᱮ ᱛᱮᱜᱮ ᱥᱮᱭᱟᱱ ᱦᱚᱲ ᱫᱚ ᱮᱱᱛᱮ ᱛᱤᱱᱟᱹᱜ ᱛᱤᱱᱟᱹᱜ ᱫᱷᱚᱱ ᱠᱚ ᱟᱨᱡᱟᱣᱮᱜᱼᱟ᱾ ᱚᱲᱟᱜ ᱨᱮᱫᱚ ᱟᱢᱟᱜ ᱠᱟᱹᱢᱤ ᱵᱟᱢ ᱫᱤᱥᱟᱹᱭᱟ, ᱵᱟᱡᱟᱨ ᱱᱟᱞᱦᱟ ᱠᱷᱟᱱᱮᱢ ᱫᱟᱹᱲ ᱤᱫᱤᱭᱟ᱾ ᱢᱚᱱᱮᱢ ᱢᱚᱥᱨᱟᱭᱮᱜᱼᱟ, ᱫᱟᱲᱮᱢ ᱟᱹᱠᱷᱨᱤᱧᱮᱜᱼᱟ, ᱯᱷᱩᱨᱜᱟᱹᱞᱚᱜ ᱫᱚ ᱛᱤᱥ ᱦᱚᱸ ᱵᱟᱢ ᱩᱭᱦᱟᱹᱨᱟ᱾ ᱫᱤᱥᱟᱹ ᱜᱮᱛᱟᱢ ᱟᱫᱚᱜ, ᱵᱩᱫᱷᱤ ᱜᱮᱛᱟᱢ ᱞᱟᱫᱚᱜ, ᱟᱢᱛᱮ ᱟᱢ ᱟᱹᱥᱩᱞᱚᱜ ᱫᱤᱞ ᱵᱟᱢ ᱵᱩᱡᱷᱟᱹᱣ᱾ ᱡᱤᱱᱛᱤ ᱯᱤᱯᱤᱲᱤ ᱠᱚᱱᱟᱜ ᱡᱤᱣᱤ ᱛᱟᱢ ᱱᱤᱫᱷᱟᱹᱱᱚᱜᱼᱟ, ᱮᱱᱦᱚᱸ ᱞᱟᱡᱟᱣ ᱯᱟᱲᱟ ᱵᱟᱪᱮᱢ ᱵᱩᱡᱷᱟᱹᱣ᱾ ᱱᱚᱣᱟ ᱢᱤᱨᱛᱤᱠᱟ ᱨᱮ ᱟᱹᱥᱩᱞᱚᱜ ᱞᱟᱹᱜᱤᱫ ᱛᱮ ᱥᱟᱱᱟᱢ ᱫᱟᱲᱮ ᱧᱟᱢ ᱡᱟ ᱟᱠᱟᱣᱟᱱᱟ, ᱮᱱᱦᱚᱸ ᱮᱴᱟᱜ ᱵᱚᱨᱥᱟ ᱪᱟᱜ ᱮᱢ ᱠᱚᱠᱚᱭᱚᱜᱼᱟ, ᱟᱹᱥᱩᱞ ᱚᱪᱚᱜ ᱪᱟᱜ ᱮᱢ ᱜᱩᱛᱤᱜ ᱠᱟᱱᱟ᱾ ᱟᱵᱚ ᱦᱚᱲ ᱠᱚ ᱞᱮᱠᱟ ᱪᱮᱬᱮ ᱵᱟᱠᱚ ᱱᱟᱞᱦᱟ, ᱮᱱᱦᱚᱸ ᱪᱟᱨᱟ ᱫᱚᱠᱚ ᱧᱟᱢᱮᱫ ᱜᱮᱭᱟ᱾ ᱪᱟᱨᱟ ᱧᱟᱢ ᱨᱮ ᱪᱮᱫᱟᱜ ᱦᱚᱲ ᱵᱚ ᱱᱤᱫᱷᱟᱹᱱᱚᱜᱼᱟ? ᱦᱚᱲ ᱫᱚ ᱪᱮᱬᱮ ᱠᱷᱚᱱ ᱵᱚ ᱥᱚᱨᱚᱥ ᱜᱮᱭᱟ᱾ ᱚᱞᱚᱜ ᱵᱟᱢ ᱵᱟᱰᱟᱭ ᱛᱮ ᱢᱩᱨᱩᱠ ᱮᱱᱟᱢ ᱢᱮᱱᱛᱮ ᱛᱤᱥ ᱦᱚᱸ ᱟᱢᱛᱮ ᱟᱞᱚᱢ ᱱᱤᱫᱷᱟᱹᱱᱚᱜᱼᱟ᱾ ᱱᱩᱱᱟᱹᱜ ᱮᱢ ᱫᱟᱲᱮᱭᱟ, ᱫᱟᱲᱮ ᱦᱚᱸᱢ ᱫᱟᱱ ᱠᱮᱭᱟ᱾ ᱟᱢᱟᱜ ᱫᱟᱲᱮ ᱛᱮ ᱦᱚᱲ ᱠᱚ ᱠᱤᱥᱟᱹᱬᱚᱜᱼᱟ᱾ ᱦᱚᱲ ᱠᱚ ᱠᱤᱥᱟᱹᱬᱚᱜᱼᱟ, ᱟᱢ ᱫᱚᱢ ᱨᱮᱸᱜᱮᱡᱚᱜᱼᱟ᱾ ᱦᱚᱲ ᱠᱚ ᱡᱚᱢ ᱡᱚᱦᱚᱜ ᱟᱢ ᱫᱚᱢ ᱩᱯᱟᱹᱥᱚᱜᱼᱟ᱾ ᱱᱚᱝᱠᱟ ᱛᱮᱜᱮ ᱟᱢᱟᱜ ᱫᱟᱲᱮ ᱫᱚ ᱪᱟᱵᱟᱜᱼᱟ᱾ ᱤᱱᱟᱹ ᱠᱷᱟᱱ ᱜᱮ ᱡᱤᱣᱤ ᱛᱟᱢ ᱚᱴᱟᱝᱚᱜᱼᱟ᱾ ᱵᱩᱫᱷᱤᱢ ᱫᱟᱜ ᱢᱟᱹᱰᱤ, ᱫᱟᱲᱮᱢ ᱵᱚᱰᱚᱡ ᱦᱟᱺᱰᱤ, ᱪᱮᱠᱟᱛᱮ ᱟᱢ ᱫᱚ ᱵᱟᱢ ᱨᱮᱸᱜᱮᱡᱚᱜᱼᱟ? ᱵᱩᱫᱷᱤ ᱡᱚᱜᱟᱣ ᱡᱚᱝ ᱢᱮ, ᱫᱟᱲᱮ ᱦᱟᱨᱟ ᱡᱚᱝ ᱢᱮ, ᱪᱮᱠᱟᱛᱮ ᱟᱢ ᱫᱚ ᱵᱟᱢ ᱠᱤᱥᱟᱹᱬᱚᱜᱼᱟ? ᱡᱤᱣᱤ ᱡᱤᱣᱤᱫ ᱢᱮᱱᱛᱮ ᱥᱤᱧ ᱪᱟᱸᱫᱚ ᱮᱱᱛᱮ ᱦᱚᱭ ᱥᱤᱛᱩᱝ ᱞᱚᱞᱚ ᱠᱚᱭ ᱥᱤᱨᱡᱟᱹᱣ ᱠᱮᱜᱼᱟ᱾ ᱫᱟᱜ ᱮ ᱥᱤᱨᱡᱟᱹᱣ ᱠᱮᱜᱼᱟ, ᱚᱛᱮ ᱥᱤᱨᱡᱟᱹᱣ ᱠᱮᱜᱼᱟ, ᱡᱚ ᱵᱟᱦᱟ ᱛᱮ ᱫᱟᱨᱮ ᱥᱟᱡᱟᱣ ᱠᱮᱜᱼᱟ᱾ ᱱᱚᱣᱟ ᱢᱤᱨᱛᱤᱠᱟ ᱨᱮ ᱚᱛ ᱦᱟᱥᱟ ᱪᱮᱛᱟᱱ ᱨᱮ ᱥᱟᱱᱟᱢ ᱦᱚᱲᱟᱜ ᱦᱚᱠ ᱫᱚ ᱥᱚᱢᱟᱱ ᱜᱮᱭᱟ᱾ ᱡᱤᱣᱤ ᱛᱟᱦᱮᱱ ᱵᱷᱳᱨ ᱜᱮ ᱚᱛ ᱦᱟᱥᱟ ᱫᱚ ᱮᱱᱛᱮ ᱜᱩᱡᱩᱜ ᱡᱚᱦᱚᱜ ᱫᱚ ᱚᱠᱚᱭ ᱤᱫᱤ ᱠᱮᱭᱟ? ᱚᱠᱚᱭ ᱵᱟᱭ ᱪᱟᱥ ᱠᱮᱭᱟ ᱚᱱᱮ ᱚᱱᱠᱟ ᱜᱟᱹᱲᱭᱟᱹ ᱚᱛ ᱦᱟᱥᱟ ᱫᱚ ᱰᱷᱮᱨ ᱠᱚ ᱟᱢᱮᱴᱮᱜᱼᱟ᱾ ᱪᱟᱥ ᱵᱟᱠᱚ ᱪᱟᱥᱮᱜᱼᱟ, ᱵᱟᱠᱚ ᱪᱟᱥ ᱚᱪᱚᱭᱟ, ᱚᱱᱟ ᱛᱮᱥᱮ ᱡᱚᱢᱟᱜ ᱵᱟᱭ ᱟᱱᱴᱟᱜᱼᱟ᱾ ᱡᱚᱛᱚ ᱦᱚᱲ ᱞᱟᱹᱜᱤᱫ ᱜᱮ ᱱᱚᱣᱟ ᱢᱤᱨᱛᱤᱠᱟ ᱨᱮ ᱚᱛ ᱦᱟᱥᱟ ᱫᱚ ᱪᱟᱸᱫᱚᱭ ᱮᱢ ᱟᱠᱟᱫᱼᱟ, ᱢᱮᱱᱠᱷᱟᱱ ᱚᱱᱟ ᱦᱟᱥᱟ ᱚᱠᱚᱭ ᱟᱢᱮᱴᱮᱜᱼᱟ, ᱚᱠᱚᱭ ᱚᱠᱚᱭ ᱫᱚᱠᱚ ᱴᱤᱠᱚᱥᱮᱜᱼᱟ᱾ ᱮᱴᱟᱜ ᱦᱚᱲᱟᱜ ᱟᱸᱥᱛᱮ ᱫᱟᱜ ᱮᱢ ᱟᱸᱥᱚᱜ ᱠᱟᱱᱟ, ᱮᱴᱟᱜ ᱦᱚᱲ ᱪᱮ ᱟᱢᱮ ᱥᱚᱦᱚᱫ ᱠᱮᱢᱟ? ᱢᱚᱱᱮ ᱢᱩᱨᱩᱠ ᱠᱟᱛᱮ ᱟᱢᱟᱜ ᱫᱤᱞ ᱫᱟᱲᱮ ᱛᱮ ᱛᱟᱦᱮᱸ ᱞᱮᱱ ᱠᱷᱟᱱ ᱚᱠᱚᱭ ᱞᱮᱣᱮ ᱠᱮᱢᱟ? ᱚᱠᱚᱭ ᱦᱚᱸ ᱦᱚᱲ ᱠᱚᱣᱟᱜ ᱱᱟᱯᱟᱭ ᱛᱟᱦᱮᱱ ᱛᱮᱭᱟᱜ ᱠᱟᱹᱢᱤ ᱟᱢᱟᱜ ᱢᱮᱱᱟᱜ ᱟᱞᱚᱢ ᱟᱸᱥᱚᱜ᱾ ᱞᱮᱞᱦᱟ ᱞᱮᱠᱟ ᱠᱷᱟᱱᱮᱠ ᱟᱢ ᱫᱚᱢ ᱛᱟᱦᱮᱸ ᱦᱟᱹᱯᱤᱜ᱾ ᱟᱢ ᱵᱟᱢ ᱱᱟᱥ ᱠᱟᱛᱮ ᱚᱠᱚᱭᱮ ᱱᱟᱥᱚᱜ? ᱟᱢᱮᱢ ᱨᱟᱠᱟᱵ ᱨᱮᱭᱟᱜ ᱟᱢ ᱵᱟᱢ ᱩᱭᱦᱟᱹᱨᱮᱜᱼᱟ, ᱮᱴᱟᱜ ᱦᱚᱲ ᱪᱮ ᱟᱢᱮ ᱩᱭᱦᱟᱹᱨᱟᱢᱟ? ᱟᱢᱮᱢ ᱛᱤᱸᱜᱩᱱ ᱛᱮᱭᱟᱜ ᱡᱩᱫᱤᱢ ᱚᱛ ᱪᱩᱠᱟᱜᱼᱟ, ᱟᱢ ᱫᱚ ᱪᱟᱸᱫᱚ ᱵᱚᱸᱜᱟᱭ ᱜᱚᱲᱚᱣᱟᱢᱟ᱾ ᱫᱤᱥᱚᱢ ᱫᱚ ᱥᱟᱹᱨᱤᱜᱮ ᱜᱩᱛᱤ ᱠᱚᱲᱟ ᱠᱚᱜᱮ ᱟᱠᱚᱣᱟᱜ ᱟᱹᱛ ᱨᱮᱠᱚ ᱫᱚᱦᱚᱭᱮᱜᱼᱟ᱾ ᱚᱱᱮ ᱩᱱᱠᱩ ᱥᱟᱞᱟᱜ ᱚᱠᱚᱭ ᱫᱟᱲᱮ ᱠᱚᱜᱼᱟ? ᱟᱠᱚ ᱱᱟᱭᱠᱟᱜ ᱜᱮᱠᱚ ᱨᱤᱠᱟᱹᱭᱮᱜᱼᱟ᱾ ᱜᱩᱛᱤ ᱠᱟᱹᱲᱢᱤ ᱠᱚᱣᱟᱜ ᱱᱚᱝᱠᱟ ᱫᱟᱲᱮ ᱢᱮᱱᱟᱜ, ᱮᱱᱦᱚᱸ ᱟᱢ ᱫᱚ ᱪᱟᱜ ᱮᱢ ᱱᱟᱪᱟᱨᱚᱜᱼᱟ? ᱱᱟᱪᱟᱨ ᱫᱚᱥᱟ ᱠᱷᱚᱱᱟᱜ ᱨᱟᱠᱟᱵ ᱤᱫᱤᱜ ᱨᱮᱭᱟᱜ ᱢᱚᱱᱮ ᱜᱚᱴᱟᱭ ᱥᱟᱶᱛᱮᱢ ᱨᱟᱠᱟᱵ ᱠᱚᱜᱼᱟ᱾ ᱜᱩᱛᱤ ᱵᱚ ᱨᱟᱡᱚᱜᱼᱟ, ᱠᱟᱹᱲᱢᱤ ᱵᱚ ᱨᱟᱹᱱᱤᱜᱼᱟ, ᱱᱚᱣᱟ ᱦᱚᱸ ᱢᱮᱫ ᱛᱮᱵᱚ ᱧᱮᱞᱟᱱ ᱜᱮᱭᱟ᱾ ᱮᱱᱦᱚᱸ ᱟᱢ ᱫᱚ ᱮᱱᱛᱮ ᱢᱚᱱᱮᱢ ᱠᱷᱟᱴᱚᱭᱮᱜᱼᱟ, ᱯᱟᱪᱷᱮ ᱪᱚ ᱢᱤᱫ ᱫᱤᱱ ᱫᱚᱢ ᱨᱟᱡᱚᱜ ᱜᱮᱭᱟ᱾ ᱱᱚᱣᱟ ᱱᱟᱞᱦᱟ ᱛᱩᱢᱟᱹᱞ ᱚᱱᱚᱬᱦᱮ ᱯᱩᱛᱷᱤ ᱨᱮ ᱡᱟᱦᱟᱸ 24 ᱜᱚᱴᱟᱝ ᱠᱷᱚᱛ ᱛᱟᱦᱮᱸ ᱠᱟᱱᱟ, ᱚᱱᱟ ᱫᱚ ᱱᱚᱰᱮᱧ ᱯᱟᱲᱦᱟᱣ ᱪᱟᱵᱟ ᱟᱫ ᱵᱚᱱᱟ᱾ ᱡᱟᱦᱟᱸᱭ ᱠᱚᱜᱮ ᱱᱚᱣᱟ ᱵᱷᱤᱰᱤᱭᱳ ᱯᱮ ᱧᱮᱞᱮᱫᱼᱟ ᱯᱮ, ᱜᱚᱲᱚ ᱯᱮ ᱧᱟᱢᱮᱫ ᱥᱟᱶᱛᱮ ᱮᱴᱟᱜ ᱠᱚᱦᱚᱸ ᱜᱚᱲᱚ ᱠᱚ ᱧᱟᱢ ᱢᱟ, ᱚᱱᱟ ᱞᱟᱹᱜᱤᱫ ᱛᱮ ᱱᱚᱣᱟ ᱵᱷᱤᱰᱤᱭᱳ ᱥᱮᱭᱟᱨ ᱠᱟᱜ ᱛᱟᱵᱚ ᱯᱮ᱾ ᱟᱨ ᱵᱷᱤᱰᱤᱭᱳ ᱯᱮ ᱠᱩᱥᱤᱭᱟᱜ ᱠᱷᱟᱱ ᱫᱚ ᱞᱟᱭᱤᱠ, ᱠᱚᱢᱮᱱᱴ ᱠᱟᱛᱮ ᱱᱚᱣᱟ ᱪᱮᱱᱮᱞ ᱥᱟᱵᱥᱠᱨᱟᱭᱤᱵ ᱠᱟᱜ ᱛᱟᱵᱚ ᱯᱮ᱾ ᱢᱟ ᱮᱱᱠᱷᱟᱱ ᱛᱮᱦᱮᱧ ᱫᱚ ᱱᱤᱱᱟᱹᱝ ᱜᱮ᱾ ᱥᱟᱱᱟᱢ ᱠᱚᱜᱮ ᱟᱭᱢᱟ ᱥᱟᱨᱦᱟᱣ ᱟᱨ ᱡᱚᱦᱟᱨ᱾